ᱭᱟ, ᱱᱩᱭ ᱠᱩᱲᱤ ᱫᱚ ᱦᱤᱡᱩᱜ ᱟᱭ ᱥᱮ ᱵᱟᱝᱟ ᱢᱟᱥᱮ? ᱠᱷᱟᱹᱞᱤ ᱤᱧᱟᱹᱜ ᱵᱚᱦᱚᱜ ᱜᱮ ᱞᱚᱞᱚ ᱪᱟᱵᱟᱭᱮᱱᱟ᱾ ᱡᱟᱛᱨᱟ ᱚᱠᱛᱚᱧ ᱞᱟᱹᱭ ᱠᱟᱣᱫᱮᱭᱟ, ᱟᱹᱭᱩᱵ ᱢᱟᱲᱟᱝ ᱨᱮ ᱥᱮᱴᱮᱨ ᱦᱩᱭᱩᱜᱼᱟ, ᱪᱮᱫᱟᱜ ᱥᱮ ᱚᱸᱰᱮ ᱟᱹᱰᱤ ᱜᱟᱱ ᱵᱷᱤᱲ ᱦᱩᱭᱩᱜᱼᱟ᱾ ᱡᱩᱫᱤ ᱚᱠᱛᱚ ᱨᱮ ᱵᱟᱢ ᱥᱮᱴᱮᱨᱚᱜᱼᱟ, ᱴᱤᱠᱚᱴ ᱵᱟᱢ ᱧᱟᱢᱟ᱾ ᱡᱩᱫᱤ ᱴᱤᱠᱚᱴ ᱵᱟᱢ ᱧᱟᱢᱟ, ᱡᱟᱛᱨᱟ ᱵᱟᱢ ᱧᱮᱞ ᱫᱟᱲᱮᱭᱟᱜᱼᱟ᱾ ᱛᱤᱱᱟᱹᱜ ᱫᱤᱱ ᱠᱷᱚᱡ ᱡᱟᱛᱨᱟ ᱧᱮᱞ ᱵᱟᱠᱷᱨᱟᱧ ᱠᱩᱠᱢᱩᱭᱮᱫᱼᱟ, ᱢᱮᱱᱠᱷᱟᱱ ᱥᱟᱸᱜᱟᱛ ᱠᱩᱲᱤ ᱠᱟᱛᱷᱟ ᱯᱟᱨᱟ ᱱᱚᱜᱼᱚᱭ ᱱᱚᱝᱠᱟ ᱛᱷᱩᱛᱤᱭᱟᱜ ᱞᱮᱠᱟ ᱠᱚ ᱵᱩᱡᱷᱟᱹᱣᱟ, ᱡᱷᱚᱛᱚᱱ ᱠᱟᱛᱷᱟ ᱜᱮ ᱮᱲᱮ ᱮᱲᱮ ᱜᱮᱠᱚ ᱵᱩᱡᱷᱟᱹᱣᱟ᱾ ᱦᱤᱡᱩᱜ ᱟᱭ ᱥᱮ ᱵᱟᱝᱟ, ᱥᱮ ᱮᱲᱮ ᱜᱮ ᱵᱩᱡᱷᱟᱹᱣ ᱠᱮᱜᱼᱟ, ᱟᱡ ᱜᱮ ᱵᱟᱲᱟᱭᱟ᱾ ᱦᱟᱯᱮ ᱛᱟᱺᱜᱤ ᱧᱚᱜ ᱜᱤᱧ, ᱛᱟᱺᱜᱤ ᱧᱚᱜ ᱜᱤᱧ, ᱟᱨ ᱠᱤᱪᱷᱤ ᱜᱷᱟᱹᱲᱤᱡ ᱤᱧ ᱛᱟᱺᱜᱤ ᱧᱚᱜ ᱜᱮᱭᱟ᱾ ᱡᱩᱫᱤ ᱵᱟᱭ ᱦᱤᱡᱩᱜᱼᱟ, ᱛᱚᱵᱮ ᱫᱚ ᱟᱫᱚ ᱛᱤᱥ ᱨᱮᱦᱚᱸ ᱟᱫᱚ ᱩᱱᱤ ᱥᱟᱞᱟᱜ ᱫᱚ ᱵᱟᱹᱧ ᱨᱚᱯᱚᱲᱟ᱾ ᱦᱟᱯᱮ ᱱᱟᱥᱮᱱᱟᱜ ᱤᱧ ᱛᱟᱺᱜᱤ ᱧᱚᱜ ᱜᱮᱭᱟ᱾ ᱮ ᱱᱟ, ᱛᱮᱦᱮᱧ ᱫᱚᱢᱮ ᱨᱟᱹᱥᱠᱟᱹᱧ ᱵᱩᱡᱷᱟᱹᱣᱮᱜᱼᱟ᱾ ᱪᱮᱫᱟᱜ ᱥᱮ ᱡᱟᱛᱨᱟ ᱧᱮᱞᱤᱧ ᱪᱟᱞᱟᱜᱼᱟ ᱯᱟᱨᱟ᱾ ᱡᱟᱛᱨᱟ ᱧᱮᱞ ᱠᱷᱟᱹᱛᱤᱨ ᱛᱮᱦᱮᱧ ᱫᱤᱱ ᱥᱟᱨᱟᱧ ᱡᱟᱹᱯᱤᱫ ᱟᱠᱟᱜᱼᱟ᱾ ᱟᱨ ᱧᱤᱫᱟᱹ ᱥᱟᱨᱟ ᱡᱟᱛᱨᱟᱧ ᱧᱮᱞᱟ᱾ ᱜᱟᱯᱟ ᱥᱮᱛᱟᱜ ᱩᱛᱟᱹᱨᱤᱧ ᱦᱤᱡᱩᱜᱼᱟ᱾ ᱟᱨ ᱥᱟᱸᱜᱟᱛ ᱠᱚᱭ ᱰᱚᱰᱮ ᱟᱠᱟᱫᱤᱧᱟ, ᱢᱟᱱᱮ ᱞᱟᱹᱰᱩ ᱠᱚᱧ ᱠᱤᱨᱤᱧ ᱦᱚᱪᱚᱭᱟ᱾ ᱡᱤᱞᱯᱤ ᱞᱟᱹᱰᱩ, ᱢᱟᱞᱯᱷᱟ ᱞᱟᱹᱰᱩ, ᱪᱮᱫ ᱜᱮ ᱛᱟᱦᱮᱸ ᱠᱚᱜ, ᱚᱱᱟ ᱠᱚᱜᱮᱧ ᱡᱚᱢᱟ, ᱠᱷᱩᱵ ᱡᱳᱨᱤᱧ ᱡᱚᱢᱟ᱾ ᱟᱨᱤᱧ ᱢᱮᱛᱟᱭᱟ, ᱢᱮᱱᱟ ᱜᱚᱴᱟ ᱟᱥᱮᱱᱤᱧ ᱢᱮ, ᱯᱟᱜᱽᱨᱟ, ᱵᱟᱹᱞᱯᱷᱩ, ᱯᱟᱸᱡᱚᱱ ᱟᱨ ᱡᱚᱛᱚᱣᱟᱜ ᱤᱧ ᱠᱚᱭᱮᱭᱟ᱾ ᱦᱟᱯᱮᱧ ᱪᱟᱞᱟᱣ ᱞᱮᱱ ᱜᱮ, ᱛᱟᱯᱚᱨᱮ ᱵᱟᱲᱟᱭᱚᱜᱼᱟ᱾ ᱭᱟ, ᱦᱤᱡᱩᱜ ᱟᱭ ᱥᱮ ᱵᱟᱝᱟ ᱥᱟᱸᱜᱟᱛ ᱠᱩᱲᱤ ᱫᱚ? ᱵᱮᱲᱮ ᱨᱟᱹᱜᱤᱢ ᱵᱩᱡᱷᱟᱹᱣᱟ ᱱᱚᱜᱼᱚᱭ ᱱᱚᱝᱠᱟ ᱯᱟᱨᱟ ᱠᱩᱲᱤ ᱠᱚᱠᱚ ᱮᱲᱮ ᱢᱮᱠᱷᱟᱱ᱾ ᱥᱟᱸᱜᱟᱛ᱾ ᱥᱟᱸᱜᱟᱛᱮᱢ ᱥᱮᱴᱮᱨ ᱩᱛᱟᱹᱨ ᱮᱱᱟ? ᱟᱨ ᱠᱚ ᱪᱮᱛᱟ? ᱮ ᱵᱟᱯ ᱨᱮ ᱥᱟᱸᱜᱟᱛ, ᱠᱷᱟᱹᱞᱤᱢ ᱵᱟᱸᱫᱮ ᱟᱠᱟᱱᱟ ᱡᱮ, ᱠᱷᱟᱹᱞᱤᱢ ᱧᱮᱞᱚᱜ ᱠᱟᱱᱟ ᱡᱷᱟᱠ ᱡᱷᱟᱠ᱾ ᱥᱟᱹᱨᱤ? ᱚᱱᱮ ᱥᱮᱨᱮᱧ ᱨᱮ ᱵᱟᱹᱱᱩᱜᱼᱟ? ᱦᱮᱸ, ᱦᱮᱸ? ᱠᱩᱲᱤ ᱢᱟᱥᱮᱢ ᱦᱟᱨᱟᱭᱮᱱᱟ, ᱡᱷᱟᱠ ᱡᱷᱟᱠ᱾ ᱛᱟᱯᱚᱨᱮ? ᱡᱩᱣᱟᱹᱱ ᱢᱟᱥᱮ ᱯᱟᱠᱚᱲᱮᱱᱟ᱾ ᱡᱷᱟᱠ ᱡᱷᱟᱠ᱾ ᱦᱳᱭ, ᱚᱱᱠᱟ ᱜᱮ᱾ ᱦᱳᱭ, ᱦᱳᱭ᱾ ᱟᱹᱰᱤ ᱪᱮᱦᱨᱟᱢ ᱧᱮᱞᱚᱜ ᱠᱟᱱ ᱫᱚ ᱥᱟᱸᱜᱟᱛ ᱛᱮᱦᱮᱧ ᱢᱟ᱾ ᱟᱫᱚ ᱟᱢ ᱡᱚᱠᱷᱚᱱ ᱡᱟᱛᱨᱟ ᱧᱮᱞᱮᱢ ᱞᱟᱹᱭᱟᱫᱤᱧᱟ ᱥᱮ, ᱮᱱᱟᱝ ᱠᱷᱚᱱᱤᱧ ᱥᱚᱡᱚᱜ ᱠᱟᱱᱟ ᱯᱮᱲᱟ᱾ ᱢᱮᱱᱫᱚ ᱱᱚᱣᱟ ᱥᱚᱡ ᱵᱟᱠᱷᱨᱟ 2-3 ᱜᱷᱚᱱᱴᱟ ᱞᱟᱜᱟᱣ ᱠᱚᱜᱼᱟ᱾ ᱟᱫᱚ? ᱡᱟᱦᱟᱸ ᱠᱟᱱ ᱜᱮᱢ ᱵᱟᱲᱟᱭᱟ ᱥᱮ ᱵᱟᱝᱟ ᱛᱮᱦᱮᱧᱟᱜ ᱪᱮᱫ ᱞᱮᱠᱟ ᱯᱞᱟᱱ ᱛᱟᱞᱟᱝ? ᱦᱮᱸ, ᱥᱮᱱᱚᱜ ᱟᱞᱟᱝ, ᱦᱮᱸ? ᱱᱚᱜᱼᱚᱭ ᱡᱮ ᱟᱹᱭᱩᱵ ᱛᱚᱨᱟ ᱠᱷᱚᱡ ᱴᱤᱠᱚᱴ ᱞᱟᱝ ᱠᱟᱴᱟᱣᱟ, ᱤᱱᱟᱹ ᱛᱟᱭᱚᱢ ᱦᱟᱸᱜ ᱠᱟᱹᱴᱤᱡ ᱫᱟᱬᱟ ᱵᱟᱲᱟ ᱯᱚᱨᱮ ᱡᱟᱛᱨᱟ ᱞᱟᱝ ᱵᱚᱞᱚᱱᱟ᱾ ᱢᱮᱞᱟᱢ ᱫᱟᱬᱟᱭᱟ ᱥᱮ? ᱦᱳᱭ, ᱦᱳᱭ, ᱦᱳᱭ᱾ ᱤᱱᱟᱹ ᱛᱟᱭᱚᱢ ᱢᱤᱫ ᱧᱤᱫᱟᱹ ᱞᱟᱝ ᱧᱮᱞᱟ, ᱦᱮᱸ? ᱛᱟᱯᱚᱨᱮ ᱜᱟᱯᱟ ᱩᱛᱟᱹᱨ ᱚᱲᱟᱜ ᱫᱚᱞᱟᱝ ᱨᱩᱣᱟᱹᱲᱟ᱾ ᱜᱟᱯᱟ ᱥᱮᱛᱟᱜ ᱵᱮᱲᱟ ᱨᱟᱠᱟᱵ ᱨᱟᱠᱟᱵ᱾ ᱦᱳᱭ, ᱦᱳᱭ, ᱦᱳᱭ᱾ ᱦᱩᱭᱱᱟ? ᱪᱮᱫ ᱮᱢ ᱞᱟᱹᱭ ᱠᱟᱜ ᱠᱚᱣᱟ? ᱢᱮᱛᱟ ᱠᱟᱜ ᱠᱚᱣᱟᱧ, ᱦᱮᱸ᱾ ᱚᱱᱛᱮᱧ ᱪᱟᱞᱟᱜ ᱠᱟᱱᱟ ᱜᱟᱛᱮ ᱜᱤᱫᱽᱨᱟᱹ ᱥᱟᱞᱟᱜ ᱧᱮᱯᱮᱞᱚᱜ᱾ ᱡᱟᱛᱨᱟ, ᱦᱮᱸ᱾ ᱟᱪᱪᱷᱟ, ᱴᱷᱤᱠ ᱜᱮᱭᱟ᱾ ᱱᱟᱯᱟᱭ ᱮᱱᱟ, ᱦᱮᱸ? ᱪᱚᱞᱚ ᱞᱟᱝ ᱛᱚ᱾ ᱫᱮᱞᱟ᱾ No, no, no. ᱮ, ᱥᱟᱸᱜᱟᱛ, ᱦᱮᱸ? ᱱᱩᱭ ᱫᱚ ᱟᱨᱦᱚᱸ ᱛᱟᱞᱟ ᱦᱚᱨ ᱨᱮ ᱚᱠᱚᱭ ᱜᱟᱸᱰᱮ? ᱤᱧ ᱫᱚ ᱪᱤᱠᱟᱹᱧ ᱵᱟᱰᱟᱭᱟ? ᱵᱟᱢ ᱵᱟᱰᱟᱭᱟ? ᱚᱦᱚᱸᱜ᱾ ᱵᱚᱲᱚ ᱢᱩᱥᱠᱤᱞ, ᱰᱤᱥᱴᱟᱵ ᱪᱮᱛᱟᱱ ᱰᱤᱥᱴᱟᱵ᱾ ᱚᱱᱟ ᱪᱮᱛᱟᱱ ᱱᱚᱜᱼᱚ ᱰᱤᱥᱴᱟᱵ᱾ ᱱᱚᱝᱠᱟ ᱯᱚᱨᱮ ᱡᱟᱛᱨᱟ ᱧᱮᱞ ᱥᱮᱱᱚᱜ ᱦᱚᱨ ᱨᱮ ᱰᱤᱥᱴᱟᱵ ᱢᱮᱭᱟ ᱠᱚ᱾ ᱦᱮᱸ᱾ ᱚᱠᱚᱭ ᱜᱟᱸᱰᱮ ᱮᱱᱟᱭ? ᱢᱮᱫᱦᱟ ᱢᱟ ᱵᱟᱝ ᱧᱮᱞᱚᱜ ᱠᱟᱱ ᱛᱟᱭᱟ, ᱦᱟᱱᱛᱮ ᱥᱟᱢᱟᱝ ᱠᱟᱜᱼᱟᱭ, ᱵᱩᱡᱷᱟᱹᱣ? ᱦᱮᱸ, ᱦᱮᱸ᱾ ᱛᱟᱭᱚᱢ ᱠᱷᱚᱡ ᱢᱟ ᱟᱹᱰᱤ ᱪᱚᱨᱚᱠ ᱠᱩᱲᱤ ᱞᱮᱠᱟᱭ ᱧᱮᱞᱚᱜ ᱠᱟᱱᱟ᱾ ᱦᱳᱭ ᱯᱟᱨᱮ᱾ ᱦᱩᱭᱱᱟ? ᱪᱮᱫ ᱛᱟᱭ ᱮᱴᱠᱮᱴᱚᱬᱮ ᱠᱟᱹᱴᱤᱡ ᱞᱟᱝ ᱵᱩᱡᱷᱟᱹᱣ ᱧᱚᱜᱟ ᱥᱮ ᱪᱮᱫ? ᱦᱮᱸ, ᱩᱱᱤ ᱜᱮ ᱪᱚᱨᱚᱠᱮᱢ ᱧᱮᱞᱮ ᱠᱟᱱᱟ, ᱤᱧ ᱫᱚ ᱵᱟᱝ ᱟᱫᱚ ᱧᱮᱞ᱾ ᱛᱟᱭᱚᱢ ᱠᱷᱚᱱᱤᱧ ᱞᱟᱹᱭᱟ, ᱥᱟᱢᱟᱝ ᱠᱷᱚᱱ ᱫᱚ ᱵᱟᱝ᱾ ᱠᱩᱞᱤ ᱧᱚᱜ ᱜᱮᱭᱟ᱾ ᱦᱮᱸ᱾ ᱦᱮᱸ? ᱪᱮᱫ ᱛᱟᱭ ᱞᱟᱹᱠᱛᱤ? ᱦᱮᱸ᱾ ᱤᱱᱟᱹ ᱛᱟᱭᱚᱢ ᱦᱟᱸᱜ ᱞᱟᱝ ᱵᱩᱡᱷᱟᱹᱣᱟ, ᱦᱮᱸ? ᱫᱮᱞᱟ ᱥᱮ ᱥᱩᱨ᱾ ᱮ, ᱥᱟᱸᱜᱟᱛ᱾ ᱦᱮᱸ᱾ ᱦᱮᱸ? ᱪᱮᱫ? ᱢᱤᱫ ᱨᱚᱠᱚᱢ ᱥᱟᱹᱲᱤᱧ ᱧᱮᱞᱮᱫ ᱛᱟᱵᱤᱱᱟ, ᱪᱮᱫ ᱟᱢᱤᱡ ᱰᱤᱯᱟᱨᱴᱢᱮᱱᱴ ᱠᱟᱱᱟᱭ ᱱᱩᱭ? ᱰᱤᱯᱟᱨᱴᱢᱮᱱᱴ ᱫᱚ ᱦᱳᱭ, ᱵᱚᱠᱚᱧ ᱠᱩᱲᱤ᱾ ᱚ, ᱚᱱᱠᱟ ᱠᱟᱛᱷᱟ ᱵᱟ? ᱦᱳᱭ᱾ ᱛᱚᱵᱮ ᱢᱟ ᱦᱟᱸᱜ ᱥᱟᱸᱜᱟᱛ ᱠᱩᱲᱤ ᱦᱩᱭᱩᱜᱼᱟ᱾ ᱮ, ᱥᱟᱸᱜᱟᱛ, ᱪᱮᱫ ᱠᱷᱟᱹᱛᱤᱨᱮᱢ ᱜᱷᱮᱨᱟᱣ ᱟᱠᱟᱫ ᱞᱤᱧᱟ? ᱤᱧ ᱠᱚᱫᱚ ᱟᱞᱚᱢ ᱥᱟᱸᱜᱟᱛᱟᱹᱧᱟ᱾ ᱥᱟᱸᱜᱟᱛ ᱵᱟᱹᱧ ᱥᱟᱸᱜᱟᱛᱟᱭᱟ? ᱠᱟᱛᱷᱟ ᱚᱸᱰᱮ ᱵᱟᱲᱮ ᱨᱟᱹᱜᱤ ᱨᱟᱹᱜᱤ ᱨᱚᱲᱮᱫᱼᱟ, ᱪᱮᱫ ᱠᱷᱟᱹᱛᱤᱨ? ᱥᱟᱸᱜᱟᱛ ᱢᱟᱱᱮ ᱟᱢ ᱫᱚᱧ ᱥᱟᱸᱜᱟᱛᱟᱭ ᱠᱟᱱᱟ, ᱟᱫᱚ ᱟᱢ ᱦᱚᱸᱛᱚ ᱥᱟᱸᱜᱟᱛ ᱜᱮᱢ ᱦᱩᱭᱩᱜᱼᱟ᱾ ᱤᱧ ᱫᱚ ᱜᱮ ᱥᱟᱸᱜᱟᱛᱟᱭ ᱢᱮ, ᱤᱧ ᱠᱚᱫᱚ ᱟᱞᱚᱢ ᱥᱟᱸᱜᱟᱛᱟᱹᱧᱟ᱾ ᱟᱹᱰᱤ ᱢᱩᱥᱠᱤᱞ ᱠᱟᱛᱷᱟ, ᱱᱩᱭ ᱫᱚ ᱟᱹᱰᱤ ᱨᱟᱹᱜᱤ ᱧᱚᱜ ᱜᱮᱭᱟᱭ ᱪᱮᱫ ᱪᱚᱝ᱾ ᱮ ᱥᱟᱸᱜᱟᱛ, ᱢᱟᱥᱮ ᱠᱩᱞᱤ ᱧᱚᱜᱮ ᱢᱮ, ᱪᱮᱫ ᱠᱷᱟᱹᱛᱤᱨ ᱟᱫᱚᱭ ᱜᱷᱮᱨᱟᱣ ᱟᱠᱟᱫ ᱞᱟᱝᱟ? ᱪᱮᱫ ᱠᱷᱟᱹᱛᱤᱨ ᱜᱷᱮᱨᱟᱣ ᱟᱠᱟᱫ ᱞᱟᱝᱟ? ᱱᱩᱭ ᱦᱚᱸ ᱡᱟᱛᱨᱟ ᱧᱮᱞ ᱪᱟᱞᱟᱜ ᱥᱟᱱᱟᱭᱮ ᱠᱟᱱᱟ᱾ ᱡᱟᱛᱨᱟ ᱧᱮᱞ? ᱡᱟᱛᱨᱟ ᱧᱮᱞ ᱫᱚ ᱚᱱᱟ ᱢᱚᱴᱚᱨ ᱥᱟᱭᱠᱮᱞ ᱡᱟᱦᱟᱸ ᱵᱟᱝᱟ, ᱚᱱᱟ ᱫᱚ ᱢᱤᱫᱴᱟᱝ ᱜᱤᱧ ᱵᱚᱨᱟᱫ ᱠᱟᱜᱼᱟ᱾ ᱩᱱᱤ ᱰᱨᱟᱭᱵᱷᱟᱨ ᱢᱮᱱᱟᱭᱟ, ᱵᱩᱡᱷᱟᱹᱣ? ᱟᱫᱚ ᱤᱧ ᱥᱟᱡᱟᱜ ᱡᱚᱠᱷᱟ ᱥᱮ, ᱦᱮᱸ᱾ ᱵᱚᱠᱚᱧ ᱠᱩᱲᱤ ᱧᱮᱞ ᱠᱤᱫᱤᱧᱟᱭ᱾ ᱟᱪᱪᱷᱟ, ᱟᱫᱚ ᱞᱟᱹᱭ, "ᱫᱤᱫᱤ, ᱤᱧ ᱦᱚᱸ ᱤᱫᱤ ᱛᱚᱨᱟᱧ ᱢᱮ᱾" ᱟᱫᱚ ᱵᱟᱨ ᱦᱚᱲ ᱜᱮᱞᱟᱝ ᱦᱩᱭᱩᱜᱼᱟ, ᱱᱩᱭ ᱤᱫᱤ ᱞᱮᱠᱷᱟᱱ ᱢᱟ ᱡᱷᱚᱛᱚ ᱠᱟᱛᱷᱟ ᱠᱷᱟᱨᱟᱯᱚᱜᱼᱟ, ᱵᱟᱝ ᱜᱟᱱᱚᱜᱼᱟ ᱪᱮᱫ ᱦᱚᱸ᱾ ᱪᱮᱫ ᱤᱧ ᱞᱟᱹᱭᱟ? ᱥᱟᱸᱜᱟᱛ, ᱞᱟᱹᱰᱩ ᱡᱚᱢ ᱯᱩᱭᱥᱟᱹᱧ ᱮᱢᱟᱢᱟ᱾ ᱟᱞᱚᱢ ᱥᱟᱸᱜᱟᱛ ᱵᱟᱲᱟᱭᱟ᱾ ᱵᱟᱯᱟ, ᱟᱹᱰᱤ ᱨᱟᱹᱜᱤᱜ ᱠᱟᱱ ᱫᱚ, ᱥᱟᱸᱜᱟᱛ ᱦᱚᱦᱚ ᱫᱚ ᱵᱟᱝ ᱜᱟᱱᱚᱜ ᱠᱟᱱᱟ᱾ ᱞᱟᱹᱰᱩ ᱡᱚᱢ ᱯᱩᱭᱥᱟᱹᱧ ᱮᱢᱟᱭᱟ, ᱜᱟᱱᱚᱜᱼᱟ ᱥᱮ ᱵᱟᱝ? ᱮᱢᱟᱭ ᱢᱮ, ᱮᱢᱟᱭ ᱢᱮ᱾ ᱦᱮᱸ? ᱦᱮᱸ, ᱛᱚᱵᱮ 5 ᱴᱟᱠᱟᱧ ᱮᱢᱟᱢ ᱠᱟᱱᱟ, ᱦᱳᱭ᱾ 5 ᱴᱟᱠᱟ ᱠᱚᱫᱚ ᱤᱧ ᱫᱚ ᱵᱟᱹᱧ ᱦᱟᱛᱟᱣᱟ᱾ ᱟᱫᱚ? ᱛᱤᱱᱟᱹᱜ? ᱰᱷᱮᱨ ᱧᱚᱜ ᱮᱢᱟᱭ ᱢᱮ᱾ ᱰᱷᱮᱨ ᱧᱚᱜ ᱢᱟᱱᱮ 5 ᱴᱟᱠᱟ ᱵᱟ, 10 ᱴᱟᱠᱟ᱾ 10 ᱴᱟᱠᱟ ᱦᱚᱸ ᱵᱟᱹᱧ ᱦᱟᱛᱟᱣᱟ᱾ ᱛᱤᱱᱟᱹᱜ ᱮᱢ ᱦᱟᱛᱟᱣᱟ? ᱛᱤᱱᱟᱹᱜ ᱟᱫᱚ? 500᱾ ᱮ ᱵᱟᱯ ᱨᱮ, 500, 500, 500 ᱴᱟᱠᱟ? ᱢᱤᱫ ᱫᱷᱟᱣ ᱨᱮ 500? ᱮ ᱥᱟᱸᱜᱟᱛ, ᱦᱮᱸ? ᱟᱫᱚ ᱠᱚᱭᱮᱜ ᱢᱮᱭᱟ ᱡᱚᱠᱷᱚᱱ, ᱤᱫᱤ ᱦᱚᱸ ᱵᱟᱞᱟᱝ ᱤᱫᱤᱭᱟ, ᱮᱢᱟᱭ ᱢᱮ᱾ ᱟᱨ ᱵᱟᱝᱠᱷᱟᱱ ᱫᱚ, ᱡᱩᱫᱤ ᱵᱟᱞᱟᱝ ᱮᱢᱟᱭᱟ, ᱵᱟᱝᱠᱷᱟᱱ ᱫᱚᱢ ᱪᱤᱠᱟᱹ ᱞᱤᱧᱟ? ᱵᱟᱹᱧ ᱥᱮᱱ ᱦᱚᱪᱚ ᱟᱵᱤᱱᱟ, ᱚᱲᱟᱜ ᱨᱤᱧ ᱞᱟᱹᱭ ᱟᱵᱤᱱᱟ᱾ ᱮ ᱵᱟᱵᱟ, ᱵᱟᱝᱟ, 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 ᱚᱱᱠᱟᱱ ᱠᱟᱛᱷᱟ ᱵᱟᱝᱟ᱾ ᱚᱲᱟᱜ ᱨᱮ ᱞᱟᱹᱭ ᱠᱷᱟᱱ ᱠᱟᱛᱷᱟ ᱠᱷᱟᱨᱟᱯᱚᱜᱼᱟ ᱵᱟᱥᱮ? ᱠᱷᱟᱨᱟᱯᱚᱜᱼᱟ ᱦᱮᱸ? ᱪᱮᱛᱟ? ᱵᱟᱭ ᱥᱮᱱ ᱦᱚᱪᱚ ᱟᱞᱟᱝ᱾ ᱮᱢᱟᱭ ᱢᱮᱥᱮ, ᱤᱧ ᱪᱮᱫ ᱦᱚᱸ ᱵᱟᱹᱧ ᱵᱟᱲᱟᱭᱟ᱾ ᱟᱪᱪᱷᱟ, ᱴᱷᱤᱠ ᱜᱮᱭᱟ, ᱡᱷᱚᱛᱚ ᱪᱟᱵᱟᱭᱮᱱ ᱛᱤᱧᱟ, ᱦᱳᱭ, ᱮᱢ ᱦᱚᱴᱚ ᱠᱟᱭ ᱠᱟᱱᱟ᱾ ᱮᱢᱟᱭ ᱢᱮ ᱞᱚᱜᱚᱱ, ᱵᱤᱫᱟᱹᱭ ᱜᱚᱫ ᱠᱟᱭ ᱢᱮ᱾ ᱱᱮ, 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 ᱱᱮ᱾ ᱟᱞᱚᱢ ᱞᱟᱹᱭ ᱞᱤᱧᱟ, ᱦᱳᱭ᱾ ᱟᱞᱚᱢ ᱞᱟᱹᱭ ᱞᱤᱧᱟ᱾ ᱟᱢ ᱚᱠᱟᱨᱮ ᱦᱮᱱᱟᱜ ᱢᱮᱭᱟ? ᱮ ᱥᱟᱸᱜᱟᱛ, ᱥᱟᱸᱜᱟᱛ, ᱪᱮᱫ? ᱱᱚᱸᱰᱮ ᱠᱷᱚᱡ ᱫᱚ ᱥᱮᱱᱚᱜ ᱢᱮ, ᱦᱮᱸ᱾ ᱟᱫᱚ ᱟᱛᱨᱟ ᱵᱟᱹᱧ ᱤᱫᱤ ᱦᱚᱴᱚ ᱫᱟᱲᱮᱭᱟᱢᱟ᱾ ᱱᱚᱸᱰᱮ ᱠᱷᱚᱱᱤᱧ ᱥᱮᱱᱚᱜᱼᱟ? ᱦᱮᱸ? ᱩᱱᱟᱹᱜ ᱡᱷᱟᱹᱞᱮᱢ ᱟᱹᱜᱩ ᱠᱤᱫᱤᱧᱟ, ᱦᱮᱸ᱾ ᱟᱨ ᱮᱱᱮ ᱮᱸᱰᱮ ᱵᱟᱢ ᱤᱫᱤ ᱦᱚᱴᱚ ᱠᱟᱹᱧᱟ? ᱟᱨᱦᱚᱸ ᱮᱸᱰᱮ ᱫᱷᱟᱹᱵᱤᱡ ᱤᱧ ᱤᱫᱤ ᱦᱚᱴᱚ ᱠᱟᱢᱟ, ᱦᱮᱸ? ᱦᱳᱭ᱾ ᱡᱟᱛᱨᱟ ᱧᱮᱞᱛᱮ ᱵᱟᱲᱮ ᱞᱟᱸᱜᱟ ᱜᱤᱧ ᱵᱩᱡᱷᱟᱹᱣᱟ, ᱡᱟᱹᱯᱤᱫ ᱥᱟᱱᱟᱧ ᱠᱟᱱᱟ, ᱵᱩᱡᱷᱟᱹᱣ᱾ ᱤᱧ ᱦᱚᱸᱛᱚ ᱡᱟᱹᱯᱤᱫ ᱥᱟᱱᱟᱧ ᱠᱟᱱ ᱜᱮᱭᱟ᱾ ᱤᱧ ᱢᱟ ᱚᱸᱰᱮ ᱵᱷᱤᱞᱤᱭᱟᱱ ᱥᱤᱱ ᱨᱮ ᱛᱮᱧ ᱡᱟᱹᱯᱤᱫ ᱞᱮᱭᱟ, ᱵᱩᱡᱷᱟᱹᱣ᱾ ᱚᱱᱟ ᱦᱤᱨᱳ ᱟᱨ ᱦᱤᱨᱳᱭᱤᱱ ᱠᱤᱱ ᱮᱱᱮᱡ ᱠᱮᱫᱟ, ᱩᱱ ᱡᱚᱠᱷᱚᱱ ᱫᱚ ᱵᱟᱹᱧ ᱡᱟᱹᱯᱤᱫ ᱠᱟᱜᱼᱟ᱾ ᱟᱨ ᱠᱚᱢᱮᱰᱤᱭᱟᱱ ᱥᱤᱱ ᱢᱟ ᱴᱳᱴᱟᱞ ᱵᱟᱹᱧ ᱡᱟᱹᱯᱤᱫ ᱠᱟᱜᱼᱟ᱾ ᱤᱧ ᱢᱟ ᱴᱳᱴᱟᱞ ᱡᱟᱛᱨᱟ ᱢᱩᱪᱟᱹᱫ ᱫᱷᱟᱹᱨᱤᱡ ᱤᱧ ᱠᱚᱭᱚᱜ ᱠᱟᱜᱼᱟ᱾ ᱯᱩᱨᱟᱹ ᱥᱮ? ᱤᱧ ᱠᱟᱹᱴᱤᱡ ᱤᱧ ᱞᱚᱥ ᱧᱚᱜ ᱮᱱᱟ, 15 ᱴᱟᱠᱟ ᱜᱟᱱ, ᱵᱩᱡᱷᱟᱹᱣ᱾ ᱛᱟ ᱚᱱᱟ ᱵᱷᱤᱞᱤᱭᱟᱱ ᱥᱤᱱ ᱨᱮᱜᱤᱧ ᱡᱟᱹᱯᱤᱫ ᱠᱮᱜᱼᱟ, ᱫᱩᱫᱲᱩᱢ ᱥᱟᱱᱟ ᱠᱤᱫᱤᱧᱟ ᱥᱮ᱾ ᱴᱷᱤᱠ ᱜᱮᱭᱟ, ᱦᱮᱸ᱾ ᱦᱮᱸ, ᱪᱚᱞᱚ᱾ ᱦᱮᱸ, ᱪᱟᱞᱟᱜ ᱜᱤᱭᱟᱹᱧ ᱛᱚ᱾ ᱵᱚᱲᱚ ᱢᱩᱥᱠᱤᱞ ᱠᱟᱛᱷᱟ᱾ ᱪᱚᱞᱚ ᱥᱮ᱾ ᱚᱲᱟᱜ ᱦᱚᱪᱚᱧ ᱢᱮ᱾ ᱫᱮᱞᱟ ᱛᱚᱵᱮ, ᱫᱮᱞᱟ᱾ ᱮ ᱵᱟᱯ ᱨᱮ, ᱟᱨᱦᱚᱸ ᱢᱩᱥᱠᱤᱞ ᱨᱤᱧ ᱯᱟᱲᱟᱣᱮᱱᱟ᱾ ᱮ ᱥᱟᱸᱜᱟᱛ, ᱪᱮᱫ ᱤᱧ ᱢᱮᱛᱟᱢᱟ ᱢᱟᱥᱮ? ᱱᱩᱭ ᱫᱚ ᱟᱨᱦᱚᱸ ᱛᱮᱦᱮᱧ ᱟᱨᱦᱚᱸ ᱪᱮᱫᱟᱜ ᱮ ᱜᱷᱮᱨᱟᱣ ᱟᱠᱟᱫ ᱢᱮ? ᱦᱮᱸ? ᱠᱩᱞᱤᱭᱮᱢ ᱟᱡ ᱜᱮ᱾ ᱮ ᱦᱩᱰᱤᱧ ᱥᱟᱸᱜᱟᱛ᱾ ᱤᱧ ᱠᱚᱫᱚ ᱟᱞᱚᱢ ᱥᱟᱸᱜᱟᱛ᱾ ᱥᱟᱸᱜᱟᱛ ᱠᱷᱟᱱ ᱜᱮ ᱵᱟᱲᱮ ᱨᱟᱹᱜᱤ ᱵᱩᱡᱷᱟᱹᱣᱮᱜᱼᱟᱭ᱾ ᱟᱪᱪᱷᱟ, ᱵᱟᱹᱧ ᱥᱟᱸᱜᱟᱛᱟᱢᱟ ᱦᱟᱯᱮ᱾ ᱮ ᱯᱮᱲᱟ ᱦᱚᱲ, ᱦᱮᱸ, ᱮ ᱯᱮᱲᱟ ᱦᱚᱲ᱾ ᱪᱮᱫᱟᱜ ᱮᱢ ᱜᱷᱮᱨᱟᱣ ᱟᱠᱟᱫ ᱞᱤᱧᱟ? ᱵᱟᱹᱧ ᱵᱚᱞᱚ ᱦᱚᱪᱚᱣᱟᱵᱤᱱᱟ ᱚᱲᱟᱜ᱾ ᱚᱲᱟᱜ ᱵᱟᱢ ᱪᱟᱞᱟᱣ ᱦᱚᱪᱚ ᱞᱤᱧᱟ? ᱵᱟᱝ᱾ ᱦᱮᱸ? ᱟᱫᱚ ᱟᱢ ᱫᱟᱹᱭ ᱜᱮ ᱵᱟᱦᱨᱮ ᱨᱮ ᱛᱟᱦᱮᱱ ᱫᱚᱭ ᱠᱟᱛᱷᱟ ᱪᱮᱫᱟᱜ ᱵᱟᱢ ᱵᱩᱡᱷᱟᱹᱣᱮᱫ? ᱯᱩᱭᱥᱟᱹ ᱮᱢᱟᱹᱧ ᱵᱤᱱ, ᱤᱱᱟᱹ ᱠᱷᱟᱱ᱾ ᱦᱮᱸ, ᱯᱩᱭᱥᱟᱹ ᱠᱟᱛᱷᱟ ᱜᱮ, ᱥᱟᱸᱜᱟᱛ᱾ ᱮᱢᱟᱭ ᱢᱮ ᱥᱮ᱾ ᱦᱮᱸ? ᱮᱢᱟᱭ ᱢᱮ᱾ ᱯᱩᱭᱥᱟᱹ ᱜᱮ ᱱᱩᱭ ᱢᱮ, ᱯᱮᱲᱟ ᱢᱟᱹᱭ ᱢᱟ ᱯᱩᱭᱥᱟᱹ ᱜᱮ ᱠᱚᱠᱚᱭ ᱠᱟᱱᱟ᱾ ᱦᱮᱸ? ᱯᱩᱭᱥᱟᱹ ᱵᱟᱠᱷᱟᱡ ᱪᱮᱫ ᱦᱚᱸ ᱠᱟᱹᱢᱤ ᱵᱟᱝ ᱜᱟᱱᱚᱜᱼᱟ᱾ ᱦᱮᱸ? ᱟᱨ ᱛᱤᱱᱟᱹᱜ ᱢᱮᱱᱟᱜ ᱠᱷᱟᱱ ᱮᱢᱟᱭ ᱢᱮ ᱥᱮ᱾ ᱟᱨ ᱠᱚᱢ ᱧᱚᱜ ᱥᱟᱨᱮᱡ ᱟᱠᱟᱱᱟ, ᱡᱚᱛᱚᱭ ᱜᱟᱸᱰᱟᱣ ᱪᱟᱵᱟᱭᱮᱱᱟ᱾ ᱮ ᱥᱟᱸᱜᱟᱛ, ᱠᱟᱛᱷᱟ ᱵᱩᱡᱷᱟᱹᱣ ᱢᱮᱥᱮ᱾ ᱮ ᱦᱩᱰᱤᱧ ᱥᱟᱸᱜᱟᱛ, ᱠᱟᱛᱷᱟ ᱠᱟᱹᱴᱤᱡ ᱟᱸᱡᱚᱢ ᱢᱮ᱾ ᱟᱞᱚᱢ ᱥᱟᱸᱜᱟᱛᱤᱧᱟ᱾ ᱥᱟᱸᱜᱟᱛ ᱠᱷᱟᱱ ᱜᱮ ᱵᱚᱲᱚ ᱢᱩᱥᱠᱤᱞ᱾ ᱦᱮᱸ, ᱴᱷᱤᱠ ᱜᱮᱭᱟ, ᱯᱩᱭᱥᱟᱹᱧ ᱮᱢᱟᱢ ᱠᱟᱱᱟ, ᱯᱩᱭᱥᱟᱹᱧ ᱮᱢᱟᱢ ᱠᱟᱱᱟ, ᱪᱟᱞᱟᱣ ᱦᱚᱪᱚᱣᱟᱭ ᱢᱮ ᱟᱢ ᱫᱚ, ᱦᱳᱭ᱾ ᱦᱳᱭ᱾ ᱟᱞᱚᱢ ᱞᱟᱹᱭᱟ, ᱦᱳᱭ᱾ ᱦᱳᱭ᱾ ᱚᱠᱚᱭ ᱴᱷᱮᱱ ᱦᱚᱸ᱾ ᱦᱩᱭᱱᱟ, ᱦᱮᱸ? ᱮᱢᱟᱭ ᱢᱮ ᱞᱚᱜᱚᱱ ᱞᱚᱜᱚᱱ᱾ ᱮᱢ ᱛᱚᱨᱟᱭ ᱠᱟᱱᱟ᱾ ᱧᱮᱞ ᱢᱮᱥᱮ ᱛᱤᱱᱟᱹᱜ ᱥᱟᱨᱮᱡ ᱟᱠᱟᱱᱟ ᱱᱚᱰᱮ᱾ ᱱᱮ, ᱦᱟᱛᱣᱟ ᱩᱰᱩᱠ ᱡᱚᱝᱟᱜ ᱢᱮ, ᱱᱮ᱾ ᱱᱮ, ᱤᱫᱤ ᱡᱚᱝᱟᱜ ᱢᱮ᱾ ᱦᱩᱭᱱᱟ? ᱱᱤᱱᱟᱹᱜ ᱜᱮ, ᱦᱮᱸ? ᱱᱤᱱᱟᱹᱜ ᱜᱮ, ᱦᱮᱸ? ᱱᱤᱱᱟᱹᱜ ᱜᱮ, 100 ᱴᱟᱠᱟ ᱜᱮ ᱟᱫᱚ ᱵᱟᱹᱱᱩᱜᱼᱟ᱾ ᱦᱳᱭ ᱛᱚᱵᱮ, ᱦᱮᱸ? ᱦᱮᱸ᱾ ᱟᱨ ᱫᱩ ᱥᱮᱱᱚᱜ ᱵᱤᱱ᱾ ᱫᱩ ᱥᱮᱱᱚᱜ ᱵᱤᱱ᱾ ᱮ ᱵᱟᱯ ᱨᱮ, ᱱᱩᱭ ᱦᱩᱰᱤᱧ ᱥᱟᱸᱜᱟᱛ ᱫᱚ ᱵᱮᱲᱟ ᱰᱮᱧᱡᱟᱨ ᱠᱩᱲᱤ ᱠᱟᱱᱟᱭ, ᱟᱹᱰᱤ ᱨᱟᱹᱜᱤ ᱥᱟᱸᱜᱟᱛ ᱠᱩᱲᱤ ᱠᱟᱱᱟᱭ᱾ ᱯᱩᱭᱥᱟᱹ ᱤᱢᱟᱹᱧ ᱢᱮ, ᱟᱨ ᱵᱟᱝᱠᱷᱟᱱ ᱫᱚ ᱪᱮᱫ ᱦᱚᱸ ᱠᱟᱹᱢᱤ ᱵᱟᱝ ᱜᱟᱱᱚᱜᱼᱟ᱾ ᱚᱠᱟ ᱞᱮᱠᱟᱱ ᱡᱟᱞᱟ ᱨᱤᱧ ᱯᱟᱲᱟᱣᱮᱱᱟ᱾ ᱡᱩᱫᱤ ᱱᱩᱭ ᱢᱟᱨᱟᱝ ᱥᱟᱸᱜᱟᱛ ᱤᱧ ᱵᱟᱯᱞᱟᱜᱼᱟ, ᱛᱚᱵᱮ ᱦᱩᱰᱤᱧ ᱥᱟᱸᱜᱟᱛ ᱯᱩᱭᱥᱟᱹ ᱠᱚᱭ ᱠᱚᱭ ᱛᱮ ᱠᱟᱸᱜᱟᱲ ᱪᱟᱵᱟᱭᱤᱧᱟ᱾ ᱮ ᱱᱟ, ᱫᱚᱢᱮ ᱞᱮ ᱠᱚᱱᱴᱨᱟᱠᱴ ᱠᱮᱫᱮᱭᱟ ᱢᱟᱥᱮ᱾ ᱦᱮᱸ᱾ ᱤᱱᱟᱹ ᱵᱟᱭ ᱴᱷᱤᱠᱟᱹ ᱫᱟᱲᱮᱭᱟᱜ ᱞᱟᱝᱟ, ᱟᱞᱟᱝ ᱞᱟᱝ ᱠᱟᱭᱫᱟᱭ ᱠᱟᱱᱟ ᱢᱮᱱᱛᱮ᱾ ᱤᱱᱟᱹ ᱛᱤᱱᱟᱹᱜ ᱦᱩᱭᱮᱱ ᱛᱟᱞᱟᱝᱟ? 600 ᱴᱟᱠᱟ᱾ 600? ᱮ ᱱᱟ, ᱟᱹᱰᱤ ᱠᱚᱲᱟ ᱮᱢ ᱠᱟᱹᱢᱤ ᱟᱠᱟᱫ ᱛᱟᱞᱟᱝᱟ ᱱᱟ᱾ ᱟᱸᱡᱚᱢ ᱢᱮ, ᱜᱟᱯᱟ ᱦᱚᱧ ᱞᱟᱹᱭᱟᱭᱟ, ᱦᱚᱸ᱾ ᱱᱚᱝᱠᱟ ᱜᱮ ᱦᱤᱡᱩᱜ᱾ ᱟᱨ ᱟᱢ ᱦᱟᱸᱜ ᱱᱚᱝᱠᱟ ᱨᱟᱹᱜᱤ ᱨᱟᱹᱜᱤ ᱜᱮ ᱨᱚᱲᱟᱭ ᱢᱮ, ᱦᱮᱸ ᱞᱟ? ᱦᱚᱸ᱾ ᱱᱚᱝᱠᱟ ᱜᱮ ᱜᱷᱮᱨᱟᱣ ᱠᱟᱹᱞᱤᱧ ᱢᱮ ᱟᱨ ᱨᱟᱹᱜᱤ ᱨᱟᱹᱜᱤ ᱨᱚᱲᱟᱭ ᱢᱮ, ᱦᱮᱸ? ᱦᱚᱸ᱾ ᱫᱮᱱᱮ ᱞᱟᱹᱭᱟᱭ, ᱱᱩᱭ ᱫᱚ ᱟᱹᱰᱤ ᱨᱟᱹᱜᱤ ᱥᱟᱸᱜᱟᱛ ᱠᱩᱲᱤ ᱠᱟᱱᱟᱭ᱾ ᱦᱳᱭ, ᱪᱚᱞᱚ ᱞᱟᱝ᱾